ᱡᱚᱦᱟᱨ ᱜᱮ᱾ ᱦᱮᱸ, ᱡᱚᱦᱟᱨ ᱜᱮ ᱥᱟᱨ, ᱡᱚᱦᱟᱨ ᱜᱮ᱾ ᱤᱧ ᱯᱨᱟᱭ ᱜᱚᱢᱦᱟ ᱨᱮᱦᱚᱸ ᱵᱟᱹᱧ ᱪᱟᱞᱟᱣ ᱫᱟᱲᱮᱭᱟᱜᱼᱟ ᱚᱲᱟᱜ ᱥᱮᱱ ᱦᱚᱸ᱾ ᱦᱮᱸ᱾ ᱚᱠᱟᱨᱮᱢ ᱜᱚᱢᱦᱟᱜᱼᱟ? ᱜᱚᱢᱦᱟ ᱢᱟ ᱠᱷᱟᱹᱞᱤ ᱮᱱᱛᱮ ᱚᱱᱟ ᱢᱟ ᱜᱩᱢᱟᱹᱜ ᱠᱟᱱᱟ ᱵᱟᱹᱭ ᱛᱮ᱾ ᱟᱸᱡᱚᱢ ᱟᱠᱟᱫ ᱠᱚᱣᱟᱢ ᱥᱮ ᱵᱟᱝᱟ, ᱥᱳᱥᱟᱞ ᱢᱤᱰᱤᱭᱟ ᱠᱚᱨᱮᱢ ᱧᱮᱞᱮᱫᱼᱟ ᱥᱮ ᱵᱟᱝ, ᱠᱷᱟᱹᱞᱤ ᱜᱚᱢᱦᱟ ᱟᱨ ᱨᱟᱹᱠᱷᱤ ᱡᱮᱞᱮᱠᱟ ᱠᱷᱟᱹᱞᱤ ᱠᱚ ᱴᱮᱯᱥᱟᱜ ᱠᱟᱱᱟ ᱠᱚ, ᱴᱩᱯᱩᱴᱤᱜ ᱠᱟᱱᱟ ᱠᱚ᱾ ᱜᱚᱢᱦᱟ ᱢᱟᱠᱚ ᱞᱟᱹᱭᱟ ᱠᱚᱲᱟ ᱧᱩᱛᱩᱢ ᱠᱟᱱᱟ, ᱨᱟᱹᱠᱷᱤ ᱢᱟ ᱠᱩᱲᱤ ᱧᱩᱛᱩᱢ ᱠᱟᱱᱟ᱾ ᱦᱮᱸ᱾ ᱟᱵᱚ ᱥᱟᱶᱛᱟ ᱨᱮ ᱮᱱᱛᱮ ᱢᱤᱫᱴᱮᱱ ᱠᱚ ᱧᱩᱛᱩᱢ ᱟᱠᱟᱫ ᱠᱚᱣᱟ, ᱜᱚᱢᱦᱟ ᱜᱮᱠᱚ ᱢᱮᱛᱟ ᱠᱚᱣᱟ᱾ ᱜᱚᱢᱦᱟ ᱨᱮ ᱚᱠᱚᱭ ᱠᱚ ᱡᱟᱱᱟᱢ ᱠᱚᱜᱼᱟ, ᱚᱱᱟ ᱠᱚᱫᱚ ᱜᱚᱢᱦᱟ ᱦᱚᱦᱚ ᱧᱩᱛᱩᱢ ᱫᱚ᱾ ᱦᱮᱸ᱾ ᱨᱟᱹᱠᱷᱤ ᱫᱚ ᱦᱟᱸᱜ ᱠᱩᱲᱤ ᱢᱟᱱᱮ ᱫᱚ ᱫᱤᱠᱩ ᱠᱩᱲᱤ, ᱚᱱᱠᱟ ᱞᱮᱠᱟ ᱠᱟᱛᱷᱟ ᱵᱟᱝᱟ? ᱦᱳᱭ, ᱟᱫᱚ ᱚᱱᱟ ᱫᱚ ᱨᱚᱲ ᱟᱲᱟᱝ ᱦᱚᱸ ᱟᱠᱚᱣᱟᱜ ᱠᱟᱱ ᱜᱮᱭᱟ ᱥᱮ᱾ ᱟᱵᱚ ᱱᱮᱛᱟᱨ ᱱᱚᱝᱠᱟᱜ ᱠᱟᱱᱟ ᱠᱚ, ᱚᱠᱚᱭ ᱚᱠᱟ ᱦᱤᱞᱳᱜ ᱡᱟᱱᱟᱢᱚᱜ ᱠᱟᱱᱟ, ᱚᱱᱟ ᱜᱮᱠᱚ ᱧᱩᱛᱩᱢᱮᱫ ᱠᱚᱣᱟ᱾ ᱟᱫᱚ ᱜᱚᱲᱚᱢ ᱦᱟᱲᱟᱢ ᱜᱚᱲᱚᱢ ᱵᱩᱲᱦᱤ ᱧᱩᱛᱩᱢ ᱠᱚᱦᱚᱸ ᱠᱚ ᱟᱫᱮᱜᱼᱟ᱾ ᱟᱫᱚ ᱢᱳᱵᱟᱭᱤᱞ ᱫᱚ ᱡᱟᱹᱥᱛᱤ ᱫᱚ ᱢᱟᱱᱮ ᱱᱟᱦᱟᱜ 15 ᱵᱚᱨᱥᱚ ᱠᱷᱚᱱ 18-20 ᱵᱚᱨᱥᱚ ᱫᱷᱟᱹᱵᱤᱡ ᱠᱩᱲᱤ ᱠᱚᱲᱟ ᱜᱮ ᱡᱟᱹᱥᱛᱤ ᱠᱚ ᱧᱮᱞᱮᱫᱼᱟ᱾ ᱩᱱᱠᱩ ᱢᱟ ᱱᱚᱣᱟ ᱞᱟᱠᱪᱟᱨ ᱪᱮᱛᱟᱱ ᱨᱮᱢᱟ ᱥᱟᱯᱳᱨᱴ ᱢᱟ ᱵᱟᱹᱱᱩᱜ ᱠᱚᱣᱟ ᱥᱮ᱾ ᱢᱟᱹᱡᱷᱤ ᱟᱹᱨᱤ ᱪᱮᱛᱟᱱ ᱦᱩᱭᱮᱱ, ᱟᱵᱚᱣᱟᱜ ᱫᱷᱚᱨᱚᱢ ᱨᱮᱭᱟᱜ ᱠᱟᱛᱷᱟ ᱪᱮᱛᱟᱱ ᱨᱮ ᱦᱩᱭᱮᱱ, ᱵᱚᱸᱜᱟ ᱵᱩᱨᱩ ᱪᱮᱛᱟᱱ ᱨᱮ ᱦᱩᱭᱮᱱ, ᱯᱚᱨᱚᱵᱽ ᱯᱩᱱᱟᱹᱭ ᱪᱮᱛᱟᱱ ᱨᱮ ᱦᱩᱭᱮᱱ, ᱱᱩᱠᱩᱣᱟᱜ ᱱᱚᱣᱟ ᱪᱮᱛᱟᱱ ᱨᱮ ᱦᱟᱹᱣᱥᱤ ᱥᱮ ᱨᱟᱹᱥᱠᱟᱹ ᱥᱮ ᱵᱮᱥ ᱢᱟᱱᱟᱣ ᱥᱮ ᱥᱟᱨᱦᱟᱣ ᱨᱮᱱ ᱦᱚᱲ ᱢᱟ ᱩᱱᱠᱩ ᱢᱟᱠᱚ ᱵᱟᱝ ᱠᱟᱱᱟ᱾ ᱩᱱᱠᱩ ᱢᱟ ᱱᱤᱛᱚᱜ ᱢᱟ ᱮᱴᱟᱜ ᱥᱮᱱ ᱠᱚ ᱵᱚᱦᱞᱟᱣ ᱪᱟᱵᱟ ᱟᱠᱟᱱᱟ ᱫᱚ, ᱫᱤᱠᱩ ᱠᱚ ᱵᱚᱦᱚᱜ ᱨᱮᱠᱚ ᱥᱟᱢᱵᱟᱣ ᱟᱠᱟᱫ ᱵᱚᱱᱟ᱾ ᱩᱱᱠᱩᱣᱟᱜ ᱧᱮᱞ ᱛᱮᱠᱚ, ᱱᱚᱠᱚᱞ ᱛᱮᱠᱚ ᱱᱩᱠᱩᱣᱟᱜ ᱠᱚ ᱵᱚᱦᱚᱜ ᱠᱚ ᱠᱷᱟᱨᱟᱯ ᱪᱟᱵᱟ ᱟᱠᱟᱱᱟ᱾ ᱱᱩᱠᱩ ᱦᱚᱲ ᱱᱤᱛᱚᱜ ᱵᱩᱡᱷᱟᱹᱣ ᱢᱩᱥᱠᱤᱞ᱾ ᱡᱟᱦᱟᱸ ᱵᱚᱱ ᱵᱩᱡᱷᱟᱹᱣ, ᱚᱠᱚᱭ 30-35 ᱠᱷᱚᱱᱮ ᱯᱟᱨᱚᱢ ᱤᱫᱤ ᱠᱟᱱᱟ, ᱩᱱᱤ ᱵᱩᱡᱷᱟᱹᱣ ᱧᱟᱢᱮᱫᱼᱟ, ᱱᱚᱣᱟ ᱫᱚ ᱟᱵᱚᱣᱟᱜ ᱠᱟᱱᱟ, ᱱᱚᱣᱟ ᱫᱚ ᱵᱟᱝ ᱠᱟᱱᱟ᱾ ᱡᱟᱦᱟᱸᱭ ᱜᱷᱟᱨᱚᱸᱡᱽ ᱨᱮ ᱛᱚᱞᱚᱜᱼᱟᱭ, ᱩᱱᱤ ᱛᱚᱵᱮᱭᱮᱱᱟ ᱴᱷᱤᱠᱟᱹᱭᱟ᱾ ᱦᱳᱭ, ᱵᱟᱭ ᱛᱚᱞ ᱟᱠᱟᱱ ᱩᱱᱤ ᱫᱚ ᱵᱟᱭ ᱴᱷᱤᱠᱟᱹ ᱡᱚᱝᱟᱜᱼᱟ᱾ ᱢᱤᱫᱴᱮᱱ ᱜᱟᱱ ᱦᱚᱭᱚ ᱨᱩᱣᱟᱹᱲ ᱟᱨ ᱵᱟᱠᱷᱟᱱ ᱢᱤᱫᱴᱮᱱ ᱜᱟᱱ ᱵᱷᱟᱸᱰᱟᱱ ᱡᱩᱫᱤ ᱵᱟᱭ ᱧᱮᱞᱟ᱾ ᱚᱱᱟ ᱛᱮᱠᱚ ᱢᱮᱱ ᱵᱟᱲᱟ, ᱟᱢᱛᱮ ᱥᱟᱠᱨᱟᱛ ᱞᱮᱱ ᱢᱮᱥᱮ, ᱵᱩᱡᱷᱟᱹᱣᱟ ᱵᱟᱹᱵᱩ᱾ ᱟᱪᱪᱷᱟ, ᱱᱮᱛᱟᱨ ᱢᱟ ᱥᱟᱨ ᱥᱟᱹᱜᱩᱱ ᱠᱟᱛᱮ ᱵᱟᱯᱞᱟ ᱦᱚᱸ ᱵᱟᱹᱱᱩᱜ ᱟᱹᱱᱤᱡ, ᱧᱟᱯᱟᱢ ᱜᱮ ᱰᱷᱮᱨᱟ᱾ ᱧᱟᱯᱟᱢ ᱜᱮ ᱰᱷᱮᱨᱚᱜᱼᱟ᱾ ᱟᱫᱚ ᱱᱚᱜᱼᱚ ᱱᱚᱣᱟ ᱟᱫᱚ ᱩᱱᱤ ᱫᱚ ᱥᱟᱨ ᱥᱟᱹᱜᱩᱱ ᱠᱟᱛᱮ ᱵᱟᱯᱞᱟᱜ ᱠᱷᱟᱱ ᱵᱟᱯᱞᱟ ᱨᱮ ᱟᱹᱨᱤ ᱴᱷᱤᱠ ᱴᱷᱤᱠᱟᱹᱭᱟᱭ᱾ ᱴᱷᱤᱠᱟᱹᱭᱟᱭ᱾ ᱟᱨ ᱦᱚᱭᱚ ᱨᱩᱣᱟᱹᱲ ᱠᱚᱦᱚᱸ, ᱪᱷᱟᱹᱴᱭᱟᱹᱨ ᱠᱟᱛᱷᱟ ᱠᱚᱦᱚᱸ ᱱᱮᱛᱟᱨ ᱢᱟ ᱪᱟᱹᱠᱨᱤ ᱵᱟᱹᱠᱨᱤ ᱠᱚ ᱥᱮᱱ ᱨᱮᱜᱮ ᱠᱚ ᱠᱟᱹᱢᱤ ᱵᱟᱲᱟᱭᱟ᱾ ᱟᱹᱰᱤᱜᱟᱱ ᱜᱮ ᱦᱟᱸᱜ ᱟᱵᱚᱨᱮᱱ ᱥᱟᱶᱛᱟ ᱨᱮᱱ ᱦᱚᱲ ᱦᱚᱸ᱾ ᱟᱨ ᱵᱷᱟᱸᱰᱟᱱ ᱠᱚᱦᱚᱸ ᱠᱷᱟᱹᱞᱤ ᱵᱟᱨ ᱯᱮ ᱦᱚᱲ ᱛᱮᱦᱚᱸ ᱠᱚ ᱩᱢ ᱠᱟᱱ ᱜᱮᱭᱟ᱾ ᱚᱱᱟ ᱨᱮᱭᱟᱜ ᱫᱚ ᱢᱟᱹᱱ ᱢᱚᱦᱚᱛ ᱵᱟᱹᱭ ᱵᱟᱹᱭ ᱛᱮ ᱟᱫ ᱤᱫᱤᱜ ᱠᱟᱱ ᱞᱮᱠᱟᱱ ᱠᱟᱛᱷᱟ᱾ ᱟᱫᱚ ᱵᱟᱹᱭ ᱵᱟᱹᱭ ᱛᱮᱠᱚ ᱟᱫ ᱤᱫᱤᱭᱮᱫᱼᱟ, ᱵᱟᱹᱭ ᱵᱟᱹᱭ ᱛᱮ ᱟᱵᱚ ᱫᱚ ᱮᱴᱟᱜ ᱥᱮᱱ ᱜᱮᱵᱚᱱ ᱜᱚᱭᱚᱨᱚᱜ ᱠᱟᱱᱟ᱾ ᱡᱟᱹᱥᱛᱤ ᱢᱟ ᱟᱵᱚᱨᱮᱱ ᱦᱚᱲ ᱢᱟ ᱢᱟᱱᱮ ᱟᱹᱵᱤᱱ ᱵᱩᱡᱷᱟᱹᱣ ᱵᱤᱱ ᱛᱤᱱᱟᱹᱜ ᱜᱟᱱ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱢᱟᱹᱡᱷᱤ ᱠᱚ, ᱯᱟᱨᱜᱟᱱᱟ ᱠᱚ, ᱫᱤᱥᱚᱢ ᱫᱚᱨᱚᱫᱤᱭᱟᱹ ᱠᱚ, ᱦᱮᱸ, ᱚᱱᱚᱞᱤᱭᱟᱹ ᱠᱚ, ᱮᱵᱚᱝ ᱡᱟᱦᱟᱸ ᱛᱤᱱᱟᱹᱝ ᱤᱭᱟᱹ ᱠᱟᱛᱮ ᱟᱵᱚ ᱥᱟᱶᱛᱟ ᱢᱤᱫᱴᱟᱝ ᱵᱚ ᱨᱟᱠᱷᱟ ᱫᱚᱦᱚᱭ ᱞᱟᱹᱜᱤᱫ ᱵᱚᱱ ᱪᱷᱩᱴᱟᱹᱜ ᱠᱟᱱᱟ, ᱥᱟᱢᱴᱟᱣ ᱞᱟᱹᱜᱤᱫ ᱵᱚᱱ ᱪᱷᱩᱴᱟᱹᱜ ᱠᱟᱱᱟ, ᱩᱱᱠᱩ ᱱᱚᱰᱮ ᱟᱨᱦᱚᱸ ᱚᱱᱟ ᱩᱡᱟᱹᱲ ᱞᱟᱹᱜᱤᱫ ᱠᱚ ᱪᱷᱩᱴᱟᱹᱜ ᱠᱟᱱᱟ᱾ ᱟᱫᱚ ᱚᱱᱟ ᱫᱚ ᱚᱱᱟ ᱜᱚᱵᱷᱢᱮᱱᱴᱟᱜ ᱱᱤᱛᱚᱜ 2022 ᱨᱮᱭᱟᱜ ᱯᱷᱚᱨᱮᱥᱴ ᱮᱠᱴ ᱡᱟᱦᱟᱱᱟᱜ ᱮ ᱵᱮᱱᱟᱣ ᱟᱠᱟᱫ ᱫᱚ, ᱚᱱᱟ ᱵᱤᱨ ᱩᱡᱟᱹᱲ, ᱦᱚᱲ ᱞᱟᱜᱟ ᱠᱟᱛᱮ ᱵᱤᱨ ᱩᱡᱟᱹᱲ, ᱴᱷᱤᱠ ᱟᱵᱚᱨᱮᱱ ᱱᱮᱛᱟ ᱞᱟᱠᱪᱟᱨ ᱦᱚᱸ ᱢᱟᱨᱮ ᱞᱟᱠᱪᱟᱨ ᱞᱟᱜᱟ ᱠᱟᱛᱮ ᱱᱟᱣᱟ ᱞᱟᱠᱪᱟᱨ ᱨᱮ ᱥᱟᱢᱵᱟᱣ ᱞᱮᱠᱟᱱ ᱠᱟᱛᱷᱟ ᱠᱟᱱᱟ᱾ ᱱᱚᱜᱼᱚ ᱱᱚᱝᱠᱟ ᱩᱛᱟᱹᱨ ᱜᱮ᱾ ᱦᱳᱭ᱾ ᱟᱨ ᱥᱟᱨ, ᱜᱚᱢᱦᱟ ᱠᱟᱛᱷᱟ ᱦᱟᱯᱮ ᱞᱟᱝ ᱟᱞᱳᱪᱚᱱᱟ ᱞᱮᱜᱮ, ᱜᱚᱢᱦᱟ ᱠᱟᱛᱷᱟ᱾ ᱦᱮᱸ᱾ ᱜᱚᱢᱦᱟ ᱫᱚ ᱟᱵᱚ ᱫᱚ ᱯᱨᱚᱠᱨᱤᱛ ᱨᱮ ᱚᱠᱟ ᱞᱮᱠᱟ ᱵᱚᱱ ᱜᱚᱢᱦᱟ ᱠᱟᱛᱷᱟᱢ ᱩᱭᱦᱟᱹᱨ ᱞᱮᱠᱷᱟᱱ ᱢᱟ ᱟᱨᱦᱚᱸ ᱤᱭᱟᱹ ᱠᱟᱛᱷᱟ ᱩᱞᱤ ᱫᱟᱜ ᱠᱚ ᱡᱚᱨᱚᱜ ᱛᱤᱧ ᱞᱮᱠᱟᱧ ᱵᱩᱡᱷᱟᱹᱣᱟ᱾ ᱚᱱᱟ ᱢᱟ ᱟᱵᱚ ᱢᱟ ᱞᱮᱴᱚ ᱯᱤᱴᱷᱟᱹ ᱠᱟᱛᱮ ᱵᱚ ᱩᱱ ᱦᱤᱞᱳᱜ ᱢᱟ ᱨᱟᱹᱥᱠᱟᱹ ᱨᱮᱵᱚ ᱛᱟᱦᱮᱱ᱾ ᱞᱮᱴᱚ ᱜᱚᱢᱦᱟ ᱢᱟ ᱚᱱᱠᱟ ᱵᱚ ᱢᱟᱱᱟᱣ᱾ ᱟᱨ ᱥᱮᱛᱟᱜ ᱵᱮᱲᱟ ᱢᱟ ᱥᱤᱢ ᱨᱟᱜ ᱛᱮ ᱦᱟᱱᱮ ᱛᱤᱨᱤᱞ ᱰᱟᱝ ᱠᱚ, ᱥᱚᱥᱚ ᱰᱟᱝ ᱠᱚ, ᱠᱟᱨᱜᱟᱞᱮ ᱠᱚ ᱵᱟᱹᱫᱽ ᱠᱚᱨᱮ ᱠᱚ ᱵᱤᱫᱟ᱾ ᱚᱠᱚᱭ ᱠᱚ ᱪᱟᱥ ᱯᱩᱨᱟᱹᱣ ᱠᱟᱜᱼᱟ, ᱚᱱᱟ ᱪᱟᱥ ᱨᱮᱱᱟᱜ ᱚᱱᱟ ᱢᱟ ᱠᱟᱹᱢᱤ ᱡᱤᱨᱟᱹᱣ ᱯᱟᱨᱟᱵᱽ ᱠᱟᱱ ᱞᱮᱠᱟᱱ ᱠᱟᱛᱷᱟ ᱠᱟᱱᱟ ᱱᱚᱣᱟ ᱢᱟ᱾ ᱥᱟᱱ ᱵᱚᱸᱜᱟ ᱠᱩᱱᱟᱹᱢᱤ ᱨᱮ᱾ ᱦᱳᱭ᱾ ᱜᱚᱸᱜᱷᱟ ᱠᱚ, ᱠᱟᱴᱠᱚᱢ ᱠᱚ, ᱮᱢᱟᱱ ᱠᱚ ᱦᱟᱹᱠᱩ ᱠᱚᱠᱚ ᱟᱹᱜᱩ ᱠᱟᱠᱚᱣᱟ, ᱩᱱᱠᱩ ᱠᱚ ᱜᱚᱢᱦᱟ ᱨᱮᱫᱚ ᱠᱚ ᱩᱛᱩ ᱠᱚᱣᱟ ᱠᱚ, ᱫᱟᱠᱟ ᱠᱚᱣᱟ ᱠᱚ, ᱞᱮᱴᱚ ᱠᱚᱣᱟ ᱠᱚ, ᱯᱤᱴᱷᱟᱹ ᱠᱚᱣᱟ ᱠᱚ, ᱱᱚᱣᱟ ᱦᱚᱸᱠᱚ ᱠᱚ ᱡᱚᱢ ᱧᱩᱭᱟ᱾ ᱥᱟᱶᱛᱮ ᱚᱠᱚᱭ ᱠᱚ ᱪᱟᱥᱵᱟᱥᱟ, ᱩᱱᱠᱩ ᱠᱚ ᱚᱱᱟ ᱱᱟᱦᱮᱞ ᱠᱚ ᱟᱹᱨᱩᱵ ᱯᱷᱟᱨᱪᱟ ᱠᱟᱛᱮ ᱚᱱᱟ ᱠᱚᱫᱚ ᱡᱚᱛᱚ ᱚᱱᱟ ᱟᱫᱣᱟ ᱫᱟᱜ ᱛᱮ ᱚᱱᱟ ᱠᱚ ᱤᱭᱟᱹᱜᱼᱟ, ᱵᱟᱝ ᱥᱮ? ᱠᱩᱰᱟᱹᱢ ᱤᱭᱟᱹ ᱠᱚᱨᱮ ᱠᱚ ᱟᱠᱟ ᱵᱟᱭ ᱠᱟᱜᱼᱟ᱾ ᱚᱱᱟ ᱠᱚᱨᱮ ᱠᱚ ᱟᱠᱟ ᱵᱟᱭ ᱠᱟᱜᱼᱟ᱾ ᱥᱮᱛᱟᱜ ᱵᱮᱲᱟ ᱫᱚ ᱚᱱᱟ ᱤᱭᱟᱹ ᱰᱟᱹᱨ ᱠᱚ ᱟᱹᱜᱩ ᱠᱟᱛᱮ, ᱚᱱᱮ ᱡᱮᱢᱚᱱ ᱰᱟᱹᱨ ᱠᱚ ᱟᱹᱜᱩᱭᱟᱠᱚ, ᱵᱟᱹᱫᱽ ᱨᱮ ᱥᱚᱥᱚ ᱰᱟᱹᱨ ᱠᱚ᱾ ᱫᱩᱣᱟᱹᱨ ᱪᱷᱟᱴᱠᱟ ᱠᱚᱨᱮ ᱠᱚ ᱵᱤᱫᱟ, ᱵᱟᱝ ᱛᱮ? ᱫᱩᱣᱟᱹᱨ ᱪᱷᱟᱴᱠᱟ ᱨᱮᱠᱚ ᱵᱤᱫᱟ, ᱜᱟᱹᱭ ᱜᱚᱲᱟ ᱨᱮᱠᱚ, ᱤᱭᱟᱹ ᱨᱮᱠᱚ, ᱚᱸᱰᱮ ᱠᱚ ᱨᱮᱵᱮᱫᱟ, ᱟᱨ ᱟᱵᱚ ᱥᱟᱛᱮ ᱠᱚᱨᱮ ᱦᱚᱸᱵᱚ ᱨᱮᱵᱮᱫᱟ᱾ ᱚᱱᱟ ᱠᱚ ᱨᱮᱭᱟᱜ ᱢᱟᱱᱮ ᱫᱚ ᱪᱮᱫ? ᱵᱟᱵᱚᱱ ᱟᱦᱟᱜ ᱠᱷᱟᱹᱛᱤᱨ ᱥᱮ ᱯᱤᱲᱟᱹ ᱠᱚ ᱵᱟᱵᱚ ᱟᱦᱟᱜ ᱠᱷᱟᱹᱛᱤᱨ, ᱟᱨ ᱚᱱᱟ ᱨᱮᱫᱚ ᱱᱚᱝᱠᱟᱱ ᱢᱤᱫᱴᱟᱝ ᱫᱟᱲᱮ ᱢᱮᱱᱟᱜ ᱫᱚ ᱚᱱᱟ ᱥᱟᱠᱟᱢ ᱠᱚᱨᱮ, ᱟᱫᱚ ᱢᱟᱱᱮ ᱵᱮᱵᱟᱹᱲᱤᱡ ᱡᱤᱱᱤᱥ ᱱᱚᱡᱚᱨ ᱫᱨᱤᱥᱴᱤ ᱦᱚᱸ ᱵᱟᱝ ᱦᱤᱡᱩᱜᱼᱟ᱾ ᱟᱨ ᱱᱩᱠᱩ ᱠᱟᱹᱴᱤᱡ ᱠᱟᱹᱴᱤᱡ ᱤᱲᱤᱡ ᱤᱵᱤᱡ ᱠᱚᱦᱚᱸ ᱚᱱᱟ ᱠᱚᱫᱚ ᱠᱚ ᱥᱟᱦᱟᱜᱼᱟ᱾ ᱦᱳᱭ, ᱦᱳᱭ, ᱦᱳᱭ᱾ ᱚᱱᱟ ᱛᱮᱜᱮ ᱦᱟᱸᱜ ᱵᱟᱹᱫᱽ ᱨᱮᱢᱟ ᱦᱟᱸᱜ ᱠᱚ, ᱟᱵᱚ ᱵᱟᱹᱫᱽ ᱨᱮ ᱦᱟᱸᱜ ᱠᱚ ᱵᱤᱫ᱾ ᱵᱟᱹᱫᱽ ᱨᱮᱠᱚ ᱵᱤᱫ ᱞᱮᱠᱷᱟᱱ ᱯᱟᱞᱮᱱ ᱩᱱᱠᱩ ᱵᱤᱥᱟᱱ ᱡᱤᱵᱽ ᱡᱤᱭᱟᱹᱞᱤ ᱠᱚ ᱡᱟᱦᱟᱸ ᱢᱮᱱᱟᱜ ᱠᱚᱣᱟ, ᱠᱩᱱᱟᱹᱢᱤ ᱫᱤᱱ ᱨᱮ ᱠᱷᱟᱱ, ᱦᱳᱭ᱾ ᱠᱩᱱᱟᱹᱢᱤ ᱞᱮᱠᱟᱱ ᱫᱤᱱ ᱨᱮᱢᱟ ᱵᱤᱥ ᱠᱚ ᱩᱞᱟᱹᱭᱟ ᱥᱮ, ᱵᱤᱥ ᱠᱚ ᱩᱞᱟᱹᱭᱟ ᱠᱤ ᱟᱹᱥᱩᱞᱚᱜ ᱠᱚ ᱤᱫᱤ ᱠᱚᱣᱟ, ᱩᱱᱠᱩ ᱦᱟᱸᱜ ᱠᱚ ᱟᱹᱭᱩᱨ ᱠᱚᱣᱟ ᱠᱚ᱾ ᱩᱱ ᱚᱠᱛᱚ ᱨᱮ ᱵᱤᱧ ᱠᱤᱫᱤᱧ ᱠᱚ ᱡᱟᱹᱥᱛᱤ ᱠᱚ ᱫᱟᱬᱟᱱᱟ᱾ ᱚᱱᱟ ᱠᱚ ᱫᱟᱜ ᱨᱮ ᱵᱤᱥ ᱤᱭᱟᱹ ᱞᱮᱱᱠᱷᱟᱱ ᱚᱱᱟ ᱫᱟᱨᱮ ᱚᱠᱟ ᱵᱚ ᱵᱤᱫᱮᱜᱼᱟ ᱰᱟᱹᱨ, ᱚᱱᱟ ᱦᱚᱸ ᱯᱟᱞᱮᱱ ᱚᱱᱠᱟᱭ ᱥᱤᱲᱩᱵᱟ, ᱵᱟᱝ ᱥᱮ? ᱦᱮᱸ? ᱦᱳᱭ, ᱥᱤᱲᱩᱵᱟ᱾ ᱟᱨ ᱩᱱᱠᱩ ᱡᱟᱦᱟᱸ ᱟᱵᱚ ᱠᱨᱤᱥᱤ ᱠᱚᱨᱮ ᱠᱚ ᱛᱟᱦᱮᱱ ᱫᱚ ᱛᱤᱡᱩ ᱠᱚ ᱥᱚᱥᱨᱚᱡ ᱠᱚ, ᱱᱩᱠᱩ ᱠᱚᱦᱚᱸ ᱚᱱᱟ ᱥᱚ ᱵᱟᱥᱱᱟ ᱛᱮᱠᱚ ᱥᱟᱦᱟᱜᱼᱟ᱾ ᱚᱱᱟ ᱛᱮᱜᱮ ᱦᱟᱸᱜ ᱚᱱᱟ ᱠᱚᱦᱚᱸ ᱵᱚᱱ ᱵᱤᱫᱮᱜᱼᱟ᱾ ᱟᱨ ᱱᱩᱠᱩ ᱰᱟᱹᱝᱨᱤ ᱠᱚ ᱡᱟᱦᱟᱸ ᱢᱮᱱᱟᱜ ᱠᱚ ᱛᱟᱵᱚᱱᱟ, ᱰᱟᱹᱝᱨᱤ ᱠᱚ, ᱠᱟᱰᱟ ᱠᱚ, ᱰᱟᱝᱨᱟ ᱠᱚ, ᱩᱱᱠᱩ ᱠᱚᱦᱚᱸ ᱥᱚᱥᱚ ᱠᱚ, ᱞᱚᱴᱚ ᱠᱚ, ᱢᱟᱛᱠᱚᱢ ᱠᱚ, ᱯᱮᱸᱭᱟᱡᱽ ᱠᱚ, ᱨᱟᱹᱥᱩᱱ ᱠᱚ, ᱵᱩᱞᱩᱝ ᱠᱚ ᱮᱢ ᱠᱟᱛᱮ ᱵᱚᱱ ᱟᱡᱚ ᱟᱠᱚᱣᱟ, ᱫᱮᱨᱮᱧ ᱨᱮᱵᱚᱱ ᱤᱭᱟᱹ ᱟᱠᱚᱣᱟ, ᱟᱵᱚ ᱥᱩᱱᱩᱢ ᱵᱚ ᱚᱡᱚᱜ ᱟᱠᱚᱣᱟ᱾ ᱥᱩᱱᱩᱢ ᱠᱚ ᱚᱡᱚᱜ ᱟᱠᱚᱣᱟ᱾ ᱠᱟᱹᱢᱤ ᱦᱚᱨᱟ ᱠᱚ ᱢᱮᱱᱟᱜ ᱛᱟᱵᱚᱱᱟ, ᱵᱟᱝ? ᱦᱳᱭ, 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 ᱦᱳᱭ᱾ ᱱᱚᱜᱼᱚ ᱱᱟ ᱠᱚᱵᱚᱱ ᱠᱟᱹᱢᱤᱭᱟ᱾ ᱴᱚᱞᱟ ᱨᱮ ᱩᱱᱠᱩ ᱫᱚ ᱪᱮᱫ ᱠᱚ ᱪᱤᱠᱟᱹᱭᱟ? ᱰᱟᱺᱜᱩᱣᱟᱹ ᱠᱟᱨᱟᱢ ᱠᱚ ᱠᱚᱨᱟᱣᱟ᱾ ᱠᱟᱨᱟᱢᱟ, ᱦᱳᱭ᱾ ᱠᱟᱨᱟᱢᱟ, ᱦᱳᱭ᱾ ᱟᱫᱚ ᱰᱟᱺᱜᱩᱣᱟᱹ ᱠᱟᱨᱟᱢ ᱢᱮᱱ ᱫᱚ ᱦᱟᱸᱜ ᱟᱵᱚ ᱡᱮᱢᱛᱤ ᱱᱟᱣᱟ ᱠᱩᱲᱤ ᱠᱚᱲᱟ ᱦᱟᱸᱜ ᱦᱟᱨᱟ ᱨᱟᱠᱟᱵ ᱠᱩᱲᱤ ᱠᱚᱲᱟ ᱡᱤᱣᱤ ᱥᱟᱞᱟᱜ ᱱᱟᱣᱟ ᱟᱵᱚ ᱵᱟᱹᱫᱽ ᱠᱷᱮᱛ ᱨᱮᱭᱟᱜ ᱦᱩᱲᱩ ᱜᱟᱹᱪᱷᱤ ᱥᱟᱞᱟᱜ ᱚᱱᱟ ᱥᱚᱢᱟᱱ ᱜᱮᱭᱟ ᱥᱮ ᱵᱟᱨᱟᱵᱟᱨᱤ ᱜᱮᱭᱟ? ᱵᱟᱨᱟᱵᱟᱨᱤ ᱜᱮᱭᱟ, ᱚᱱᱟ ᱞᱮᱵᱮᱞ᱾ ᱩᱱᱠᱩ ᱦᱚᱸᱠᱚ ᱰᱟᱺᱜᱩᱣᱟᱹ ᱠᱟᱨᱟᱢᱟ, ᱡᱮ ᱱᱩᱠᱩ ᱟᱵᱚ ᱴᱚᱞᱟ ᱯᱟᱲᱟ ᱨᱮᱱ ᱜᱤᱫᱽᱨᱟᱹ ᱠᱚ, ᱩᱱᱠᱩ ᱦᱟᱨᱟ ᱨᱟᱠᱟᱵ ᱜᱤᱫᱽᱨᱟᱹ, ᱠᱩᱲᱤ ᱠᱚᱲᱟ ᱜᱤᱫᱽᱨᱟᱹ ᱠᱚ ᱵᱮᱥ ᱛᱮᱠᱚ ᱟᱹᱠᱤᱞ ᱜᱮᱭᱟᱱᱚᱜ ᱢᱟ, ᱱᱟᱱᱟ ᱦᱩᱱᱟᱹᱨ ᱠᱷᱮᱞ ᱠᱷᱮᱞᱳᱸᱰ ᱠᱚᱨᱮ, ᱦᱮᱯᱨᱟᱣ ᱠᱚᱨᱮ ᱠᱚ ᱫᱟᱲᱮᱜ ᱢᱟ, ᱟᱨ ᱵᱮᱥ ᱛᱮᱠᱚ ᱦᱟᱨᱟ ᱵᱩᱨᱩᱜ ᱢᱟ, ᱵᱮᱢᱟᱨ ᱟᱡᱟᱨ ᱟᱞᱚ ᱧᱟᱢ ᱠᱚᱢᱟ, ᱟᱨ ᱠᱩᱲᱤ ᱜᱤᱫᱽᱨᱟᱹ ᱠᱚᱦᱚᱸ ᱟᱫᱚ ᱩᱥᱟᱹᱨᱟ ᱠᱚ ᱡᱟᱶᱟᱭ ᱜᱚᱫᱚᱜ ᱢᱟ, ᱵᱟᱦᱟ ᱪᱤᱭᱟᱹ ᱠᱚᱦᱚᱸ ᱠᱚ ᱥᱮᱴᱮᱨ ᱜᱚᱫᱚᱜ ᱢᱟ, ᱱᱚᱜᱼᱚ ᱱᱚᱣᱟ ᱩᱭᱦᱟᱹᱨ ᱠᱟᱛᱮ ᱦᱟᱸᱜ ᱚᱱᱟ ᱰᱟᱺᱜᱩᱣᱟᱹ ᱠᱟᱨᱟᱢ ᱦᱚᱸᱠᱚ ᱠᱚᱨᱟᱣᱟ᱾ ᱦᱳᱭ, ᱵᱟᱹᱫᱽ ᱠᱷᱮᱛ ᱨᱮ ᱡᱟᱦᱟᱸ ᱞᱮᱠᱟ ᱦᱟᱹᱨᱭᱟᱹᱲ ᱠᱨᱤᱥᱤ ᱧᱮᱞᱚᱜᱼᱟ ᱞᱮᱜᱮᱡ ᱞᱮᱜᱮᱡ᱾ ᱦᱳᱭ, ᱦᱳᱭ, ᱦᱳᱭ᱾ ᱱᱩᱠᱩᱣᱟᱜ ᱦᱚᱸ ᱨᱟᱹᱥᱠᱟᱹ ᱦᱮᱥᱮᱡ ᱥᱮᱠᱮᱡ ᱚᱱᱠᱟ ᱜᱮ᱾ ᱚᱱᱠᱟ ᱜᱮ᱾ ᱛᱟᱨᱯᱚᱨ ᱟᱨ ᱢᱟᱱᱮ ᱥᱩᱠ ᱥᱟᱶᱟᱭ ᱠᱚ ᱥᱮᱨᱢᱟ ᱫᱟᱜ ᱠᱚ ᱡᱟᱹᱲᱤᱭᱟ ᱚᱱᱟ ᱦᱤᱥᱟᱹᱵ ᱦᱚᱸ᱾ ᱦᱳᱭ, ᱡᱟᱹᱲᱤ ᱢᱟᱭ᱾ ᱥᱩᱠ ᱡᱟᱹᱲᱤ ᱢᱟᱭ᱾ ᱧᱟᱢ ᱢᱟ, ᱱᱚᱜᱼᱚ ᱱᱟ ᱩᱫᱽᱫᱮᱥ ᱨᱮᱭᱟᱜ ᱠᱚ ᱰᱟᱺᱜᱩᱣᱟᱹ ᱠᱟᱨᱟᱢ᱾ ᱟᱞᱮ ᱥᱮᱱ ᱫᱚ ᱡᱟᱹᱥᱛᱤ ᱥᱤᱸᱜᱟᱹᱲ ᱵᱮᱲᱟ ᱫᱚ ᱞᱟᱜᱽᱬᱮ ᱠᱚ ᱮᱱᱮᱡᱼᱟ᱾ ᱟᱹᱰᱤ ᱡᱷᱟᱯᱟᱴ ᱠᱚ ᱮᱱᱮᱡᱼᱟ᱾ ᱜᱚᱴᱟ ᱜᱮ ᱱᱮ ᱚᱛᱠᱟᱹ ᱱᱤᱛ ᱱᱟᱦᱟᱜ ᱞᱟᱝ ᱜᱟᱞᱢᱟᱨᱟᱣ ᱟᱠᱟᱱ ᱫᱚ᱾ ᱭᱟ, ᱱᱤᱛᱚᱜ ᱫᱚ ᱚᱠᱟᱨᱮ ᱱᱚᱰᱮ ᱫᱚᱢ ᱜᱟᱞᱢᱟᱨᱟᱣᱟ? ᱛᱩᱢᱫᱟᱜ ᱴᱟᱢᱟᱠ ᱜᱩᱲ ᱜᱩᱲ ᱥᱟᱰᱮ᱾ ᱟᱞᱮ ᱢᱟ ᱢᱟᱹᱡᱷᱤ ᱚᱲᱟᱜ ᱫᱚ ᱟᱞᱮ ᱪᱷᱟᱴᱠᱟ ᱨᱮᱜᱮ ᱠᱚ ᱡᱟᱢᱟᱞ ᱠᱟᱜᱼᱟ, ᱵᱟᱯ ᱨᱮ᱾ ᱟᱫᱚᱧ ᱩᱭᱦᱟᱹᱨ ᱜᱚᱫᱟ, ᱥᱟ ᱱᱚᱣᱟ ᱫᱤᱥᱚᱢ ᱠᱷᱚᱱ ᱫᱤᱥᱚᱢ ᱵᱟᱹᱱᱩᱜᱼᱟ, ᱥᱮ ᱱᱚᱣᱟ ᱥᱟᱶᱛᱟ ᱠᱷᱚᱱ ᱥᱟᱶᱛᱟ ᱫᱚ ᱵᱟᱹᱱᱩᱜᱼᱟ᱾ ᱟᱹᱰᱤ ᱡᱳᱨ ᱜᱮ ᱜᱚᱴᱟ ᱯᱟᱲᱟ ᱨᱮᱱ ᱠᱚᱲᱟ ᱠᱚᱠᱚ ᱦᱤᱡᱩᱜᱼᱟ᱾ ᱟᱞᱮ ᱴᱚᱞᱟ ᱮᱱᱮᱡ ᱠᱚ ᱦᱤᱡᱩᱜᱼᱟ᱾ ᱦᱮᱸ, ᱯᱩᱨᱟᱹ ᱦᱤᱯᱤᱨᱤᱜᱼᱟ ᱠᱚ᱾ ᱦᱤᱯᱤᱨᱤᱜᱼᱟ ᱠᱚ᱾ ᱮᱠᱮᱱ ᱥᱮᱛᱟᱜ ᱛᱮᱫᱚ ᱩᱱᱠᱩ ᱫᱚᱠᱚ ᱵᱤᱫᱟᱹᱭ ᱠᱚᱨᱮ ᱡᱚᱠᱷᱟᱜ ᱫᱚ ᱚᱱᱟ ᱥᱤᱢᱟᱹ ᱠᱚ ᱠᱚᱭᱚᱜ ᱯᱟᱨᱚᱢ ᱠᱚᱣᱟ᱾ ᱯᱟᱞᱮᱱ ᱱᱚᱣᱟ ᱴᱚᱞᱟ ᱨᱮᱭᱟᱜ ᱚᱠᱟ ᱦᱟᱸᱜ ᱦᱩᱲᱩ ᱜᱟᱹᱪᱷᱤ ᱟᱠᱚᱣᱟᱜ ᱜᱨᱟᱢ ᱥᱤᱢᱟᱹ ᱨᱮ ᱦᱟᱱᱛᱮ ᱟᱠᱚ ᱯᱟᱦᱴᱟ ᱨᱮᱠᱚ ᱤᱫᱤᱭᱟ, ᱤᱱᱟᱹᱠᱷᱟᱱ ᱱᱚᱣᱟ ᱴᱚᱞᱟ ᱨᱮᱭᱟᱜ ᱨᱟᱹᱥ ᱦᱟᱸᱰᱮ ᱠᱚ ᱤᱫᱤ ᱛᱚᱨᱟᱭᱟ᱾ ᱱᱚᱜᱼᱚ ᱱᱚᱣᱟ ᱢᱤᱫᱴᱟᱝ ᱩᱭᱦᱟᱹᱨ ᱢᱮᱱᱟᱜ ᱛᱟᱵᱚᱱᱟ᱾ ᱟᱨ ᱚᱱᱟ ᱠᱟᱨᱟᱢ ᱵᱚᱸᱜᱟ ᱨᱮᱦᱚᱸ ᱩᱱᱠᱩ ᱡᱟᱦᱟᱸ ᱮᱱᱮᱡ ᱠᱚ ᱦᱮᱡ ᱠᱚᱜᱼᱟ, ᱩᱱᱠᱩ ᱠᱚ ᱯᱟᱸᱡᱟ ᱥᱮᱴᱮᱨ ᱠᱚᱣᱟ᱾ ᱠᱚ ᱮᱱᱮᱡ ᱜᱮᱭᱟ ᱴᱚᱞᱟ ᱴᱚᱞᱟ ᱨᱮ, ᱚᱱᱟ ᱫᱚ ᱚᱱᱟ ᱱᱟᱜᱟᱢ ᱨᱮ ᱮᱛᱚᱦᱚᱵ ᱛᱮᱫ ᱠᱟᱱᱟ ᱥᱮ? ᱟᱵᱚ ᱫᱚ ᱯᱨᱚᱠᱨᱤᱛᱤ ᱨᱮ ᱱᱚᱜᱼᱚ ᱱᱚᱝᱠᱟ ᱜᱮ ᱜᱚᱢᱦᱟ ᱯᱚᱨᱚᱵᱽ ᱠᱚᱫᱚ ᱵᱚᱱ ᱢᱟᱱᱟᱣᱟ᱾ ᱦᱳᱭ᱾ ᱟᱵᱚᱣᱟᱜ ᱫᱚ ᱵᱟᱝ ᱥᱮ? ᱦᱳᱭ, ᱚᱱᱠᱟ ᱜᱮ ᱜᱚᱢᱦᱟ ᱫᱚᱵᱚᱱ ᱢᱟᱱᱟᱣᱟ ᱟᱨ ᱚᱱᱠᱟ ᱜᱮᱠᱚ ᱢᱟᱱᱟᱣᱮᱫᱼᱟ ᱢᱟᱱᱟᱣ ᱦᱚᱸ᱾ ᱛᱟᱯᱚᱨᱮ ᱟᱵᱚ ᱥᱮᱫᱟᱭ ᱢᱤᱫᱴᱟᱝ ᱱᱚᱣᱟ ᱤᱭᱟᱹ ᱨᱮ ᱢᱤᱫᱴᱟᱝ ᱠᱤᱝᱵᱚᱫᱚᱱᱛᱤ ᱠᱟᱹᱦᱱᱤ ᱞᱮᱠᱟᱛᱮ ᱢᱮᱱᱟᱜᱼᱟ, ᱠᱟᱲᱚ ᱠᱩᱭᱞᱤ ᱠᱟᱛᱷᱟ᱾ ᱦᱳᱭ, ᱦᱳᱭ᱾ ᱠᱟᱲᱚ ᱠᱩᱭᱞᱤ ᱠᱟᱛᱷᱟ ᱫᱚ ᱛᱟᱭᱚᱢ ᱢᱟ, ᱠᱤᱱᱛᱩ ᱱᱚᱣᱟ ᱜᱚᱢᱦᱟ ᱵᱟ ᱚᱠᱟ ᱱᱚᱜᱼᱚ ᱱᱚᱣᱟ ᱚᱠᱟ ᱯᱟᱨᱟᱵᱽ ᱵᱚ ᱢᱟᱱᱟᱣᱮᱫᱼᱟ, ᱚᱱᱟ ᱫᱚ ᱯᱟᱞᱮᱱ ᱢᱟᱲᱟᱝ ᱜᱮᱭᱟ᱾ ᱪᱮᱫᱟᱜ ᱥᱮ ᱟᱫᱚ ᱱᱚᱝᱠᱟᱱ ᱡᱚᱢ ᱠᱟᱹᱢᱤ ᱡᱤᱨᱟᱹᱣ ᱠᱤ ᱱᱚᱜᱼᱚ ᱱᱚᱝᱠᱟ ᱨᱟᱹᱥᱠᱟᱹ ᱨᱟᱹᱥᱠᱤ ᱫᱤᱱ ᱨᱮ ᱩᱱᱠᱤᱱ ᱢᱟᱢᱚ ᱢᱟᱢᱤ ᱚᱲᱟᱜ ᱨᱮ ᱦᱟᱸᱜ ᱟᱠᱚ ᱠᱤᱱ ᱛᱟᱦᱮᱸ ᱠᱟᱱᱟ᱾ ᱴᱩᱣᱟᱹᱨ ᱜᱤᱫᱽᱨᱟᱹ ᱠᱟᱲᱚ ᱠᱩᱭᱞᱤ᱾ ᱜᱚᱢᱦᱟ ᱫᱚ ᱢᱟᱨᱟᱝ ᱜᱮᱭᱟ ᱥᱮ, ᱵᱟᱠᱷᱟᱱ ᱪᱮᱫ ᱞᱮᱠᱟᱨᱮ ᱜᱚᱢᱦᱟ ᱦᱤᱞᱳᱜ ᱫᱚ ᱟᱹᱠᱤᱱ ᱠᱤᱱ ᱚᱰᱚᱠ ᱠᱚᱣᱟ ᱥᱮ? ᱚᱱᱟ ᱢᱟᱲᱟᱝ ᱠᱷᱚᱱ ᱜᱮ, ᱡᱟᱦᱟᱸ ᱛᱤᱥ ᱠᱷᱚᱱ ᱠᱨᱤᱥᱤ ᱟᱵᱚ ᱪᱟᱥ ᱵᱚ ᱮᱦᱚᱵ ᱟᱠᱟᱫ ᱵᱟᱹᱫ ᱵᱟᱹᱭᱦᱟᱹᱲ ᱨᱮ, ᱤᱱᱟᱹ ᱛᱟᱭᱚᱢ ᱛᱟᱭᱚᱢ ᱠᱚᱨᱮ ᱠᱷᱚᱱ ᱜᱮ ᱱᱚᱣᱟ ᱜᱚᱢᱦᱟ ᱯᱚᱨᱚᱵᱽ ᱫᱚ ᱮᱦᱚᱵ ᱟᱠᱟᱱᱟ᱾ ᱦᱳᱭ, ᱩᱱ ᱡᱚᱠᱷᱟᱜ ᱜᱮ ᱱᱩᱠᱤᱱ ᱦᱟᱸᱜ ᱮ ᱵᱷᱮᱡᱟ ᱞᱮᱫ ᱠᱤᱱᱟ ᱵᱟᱹᱫᱽ ᱛᱮ ᱦᱮᱲᱦᱮᱫ ᱢᱟ, ᱵᱟᱝ ᱥᱮ? ᱦᱳᱭ᱾ ᱦᱮᱲᱦᱮᱫ ᱮ ᱵᱷᱮᱡᱟ ᱞᱮᱫ ᱠᱤᱱᱟ, ᱦᱟᱨᱠᱮᱛ ᱜᱟᱱᱮ ᱦᱟᱨᱠᱮᱛ ᱠᱮᱫ ᱠᱤᱱᱟ, ᱥᱟᱥᱮᱛ ᱠᱮᱫ ᱠᱤᱱᱟ᱾ ᱚᱱᱟ ᱛᱮᱜᱮ ᱯᱟᱞᱮᱱ ᱟᱫᱚ ᱩᱱᱠᱤᱱ ᱫᱚ ᱫᱷᱟᱹᱨᱛᱤ ᱨᱮᱦᱚᱸ ᱵᱟᱝ ᱛᱟᱦᱮᱸ ᱥᱟᱱᱟ ᱞᱮᱫ ᱠᱤᱱᱟ᱾ ᱟᱫᱚ ᱱᱩᱠᱤᱱ ᱠᱟᱨᱟᱢ ᱵᱚᱸᱜᱟ ᱦᱚᱸ ᱯᱟᱞᱮᱱ ᱱᱩᱠᱤᱱ ᱫᱚᱠᱤᱱ ᱫᱟᱭᱟᱭᱮᱱᱟ, ᱢᱮᱱᱟ ᱠᱤᱱ ᱱᱩᱠᱤᱱ ᱟᱨ ᱱᱚᱝᱠᱟᱱ ᱫᱩᱠ ᱫᱚᱨᱟ ᱨᱮ ᱵᱟᱹᱧ ᱡᱚᱵᱮ ᱠᱤᱱᱟ, ᱱᱩᱠᱤᱱ ᱫᱚ ᱠᱟᱛᱷᱟ ᱱᱚᱜ ᱱᱩᱠᱩ ᱢᱟᱹᱱᱢᱤ ᱠᱚ ᱥᱤᱠᱠᱷᱟ ᱮᱢ ᱞᱟᱹᱜᱤᱫ ᱱᱩᱠᱤᱱ ᱫᱚ ᱠᱟᱛᱷᱟ ᱱᱤᱧ ᱤᱫᱤ ᱠᱤᱱᱟ᱾ ᱚᱱᱟ ᱛᱮᱜᱮ ᱯᱟᱞᱮᱱ ᱱᱩᱠᱤᱱ ᱫᱚᱠᱤᱱ ᱵᱤᱧ ᱮᱱᱟ, ᱵᱟᱝ ᱥᱮ? ᱦᱳᱭ, ᱦᱳᱭ᱾ ᱟᱫᱚ ᱱᱚᱣᱟ, ᱚᱱᱟ ᱫᱤᱱ ᱢᱟ ᱚᱱᱟ ᱫᱤᱱ ᱠᱟᱱᱟ ᱥᱮ᱾ ᱦᱳᱭ, ᱱᱩᱠᱩ ᱦᱳᱭ᱾ ᱢᱟᱹᱱᱢᱤ ᱢᱟ ᱱᱚᱝᱠᱟᱱ ᱫᱤᱱ ᱠᱚᱨᱮ ᱵᱟᱝᱠᱷᱟᱱ ᱠᱚ ᱠᱟᱹᱢᱤ ᱦᱚᱪᱚ ᱠᱚᱣᱟ᱾ ᱱᱤᱭᱟᱹ ᱫᱤᱱ ᱢᱟ ᱟᱞᱮᱭᱟᱜ ᱫᱤᱱ ᱠᱟᱱᱟ, ᱡᱟᱦᱟᱸ ᱠᱤ ᱵᱤᱥᱟᱱ ᱡᱤᱣᱤ ᱠᱚ ᱩᱱ ᱡᱚᱠᱷᱚᱱ ᱦᱚᱸᱠᱚ ᱫᱟᱬᱟᱱᱟ, ᱵᱟᱝ ᱥᱮ? ᱦᱳᱭ᱾ ᱚᱱᱟᱛᱮ ᱩᱱᱠᱤᱱ ᱦᱟᱸᱜ ᱠᱤᱱ ᱵᱤᱧ ᱮᱱᱟ᱾ ᱞᱟᱥᱴ ᱨᱮ ᱟᱡ ᱢᱟᱢᱚ ᱦᱟᱸᱜ ᱮ ᱥᱮᱴᱮᱨ ᱦᱮᱡ ᱮᱱᱛᱮ ᱩᱱᱠᱤᱱᱮ ᱥᱤᱸᱫᱩᱨᱟᱜ ᱠᱤᱱᱟ, ᱚᱸᱰᱮ ᱠᱷᱚᱱ ᱵᱤᱫᱟᱹᱭ ᱮᱢᱟᱜ ᱠᱤᱱᱟ, ᱩᱱᱠᱤᱱ ᱫᱚᱠᱤᱱ ᱞᱮᱧ ᱮᱱᱟ᱾ ᱡᱟᱣ ᱡᱟᱣ ᱠᱚᱫᱚ ᱦᱚᱲ ᱠᱚᱠᱚ ᱢᱮᱱ ᱜᱮᱭᱟ ᱩᱱᱠᱤᱱ ᱫᱚ ᱥᱟᱝᱥᱚᱲ ᱟᱨ ᱢᱟᱹᱭᱦᱟᱹ ᱵᱤᱧ ᱢᱮᱱᱛᱮ ᱦᱚᱸᱠᱚ ᱢᱮᱱᱟ᱾ ᱟᱨ ᱩᱱᱠᱤᱱᱟᱜ ᱧᱩᱛᱩᱢ ᱢᱟ ᱠᱟᱲᱟ ᱠᱩᱭᱞᱤ ᱠᱟᱱᱟ ᱢᱮᱱᱛᱮ ᱦᱟᱸᱜ ᱵᱚᱱ ᱵᱟᱲᱟᱭ ᱟᱠᱟᱜᱼᱟ᱾ ᱵᱟᱲᱟᱭ ᱟᱠᱟᱫ, ᱦᱳᱭ᱾ ᱛᱟᱨᱯᱚᱨ ᱩᱱᱤ ᱚᱠᱚᱭ ᱠᱟᱹᱢᱤ ᱞᱮᱜᱼᱟ ᱦᱟᱸᱜ, ᱠᱚᱥᱴᱤ ᱦᱟᱸᱜ ᱱᱚᱝᱠᱟᱭ ᱦᱟᱨᱠᱮᱛ ᱞᱮᱫ ᱠᱤᱱᱟ ᱟᱡ ᱢᱟᱹᱢᱤ, ᱦᱮᱸ, ᱟᱡ ᱦᱟᱛᱚᱢ ᱦᱟᱸᱜ, ᱦᱮᱸ? ᱦᱟᱛᱚᱢ ᱦᱟᱸᱜ, ᱦᱳᱭ᱾ ᱦᱳᱭ, ᱦᱟᱛᱚᱢ ᱩᱱᱤ ᱦᱟᱸᱜ ᱦᱟᱨᱠᱮᱛ ᱞᱮᱫ ᱠᱤᱱᱟ, ᱩᱱᱤ ᱫᱚ ᱢᱟᱱᱮ ᱟᱡ ᱢᱟᱢᱚ ᱠᱤᱱ ᱞᱟᱹᱭ ᱟᱫᱮᱭᱟ, ᱦᱟᱛᱚᱢ ᱞᱟᱹᱭᱟᱭ ᱢᱟ, ᱚᱱᱟ ᱥᱚᱱᱟ ᱢᱟᱞᱟ ᱦᱟᱸᱜ ᱚᱱᱟ ᱛᱚᱨᱚᱡ ᱴᱩᱠᱩᱡ ᱨᱮ, ᱚᱱᱟ ᱠᱩᱰᱟᱹᱢ ᱨᱮᱭᱟᱜ ᱛᱚᱨᱚᱡ ᱴᱩᱠᱩᱡ ᱨᱤᱧ ᱫᱚᱦᱚ ᱟᱠᱟᱫᱼᱟ ᱞᱤᱧ᱾ ᱠᱟᱛᱷᱟᱱᱮ ᱫᱚᱦᱚ ᱠᱟᱜ ᱢᱟ᱾ ᱩᱱᱤ ᱚᱱᱟᱭ ᱪᱟᱞᱟᱣᱮᱱ ᱛᱮ ᱞᱟᱹᱭ ᱟᱫᱮᱭᱟ, ᱞᱟᱹᱭ ᱯᱚᱨᱮ ᱩᱱᱤ ᱫᱚ ᱪᱟᱞᱟᱣᱮᱱ ᱛᱮ ᱦᱟᱛᱟᱣ ᱞᱮᱫᱼᱟ᱾ ᱟᱫᱚ ᱩᱱᱤ ᱦᱚᱸ ᱚᱱᱠᱟᱱ ᱞᱩᱵᱷᱤ ᱜᱮ ᱛᱟᱦᱮᱸ ᱠᱟᱱᱟ ᱥᱮ ᱚᱱᱠᱟᱱ ᱡᱩᱢᱲᱤ ᱜᱮ ᱛᱟᱦᱮᱸ ᱠᱟᱱᱟᱭ, ᱯᱟᱹᱯᱤ ᱛᱟᱦᱮᱸ ᱠᱟᱱᱟᱭ, ᱦᱟᱛᱟᱣ ᱞᱮᱫᱼᱟ ᱛᱮ ᱩᱱᱤ ᱫᱚ ᱵᱤᱧ ᱮ ᱯᱤᱴᱤ ᱞᱮᱱᱟ᱾ ᱩᱱᱤ ᱵᱤᱧ ᱴᱷᱮᱱ ᱜᱮ ᱩᱱᱤ ᱫᱚᱭ ᱥᱚᱜᱟᱜ ᱮᱱ ᱛᱮ ᱩᱱᱤ ᱫᱚᱭ ᱜᱚᱡ ᱮᱱᱟ᱾ ᱱᱚᱜᱼᱚ ᱱᱚᱣᱟ ᱜᱮ, ᱱᱚᱜᱼᱚ ᱱᱚᱣᱟ ᱠᱚ ᱩᱭᱦᱟᱹᱨ ᱫᱚᱦᱚ ᱞᱟᱹᱜᱤᱫ ᱜᱮ ᱟᱵᱚ ᱫᱚ ᱱᱚᱣᱟ ᱦᱚᱸ ᱢᱤᱫᱴᱟᱝ ᱯᱟᱨᱟᱵᱽ ᱞᱮᱠᱟ ᱦᱟᱸᱜ ᱵᱚᱱ ᱢᱟᱱᱟᱣᱮᱫᱼᱟ, ᱵᱟᱝ ᱛᱮ? ᱦᱳᱭ, ᱟᱫᱚ ᱚᱱᱟ ᱫᱚ ᱢᱤᱫ ᱫᱚ ᱫᱩᱠ ᱨᱮᱭᱟᱜ ᱠᱟᱛᱷᱟ ᱠᱟᱱᱟ, ᱟᱨ ᱢᱤᱫᱴᱟᱝ ᱢᱮᱱ ᱞᱮᱠᱷᱟᱱ ᱫᱚ ᱜᱚᱢᱦᱟ ᱫᱚ ᱟᱵᱚ ᱢᱮᱱ ᱞᱮᱠᱷᱟᱱ ᱫᱚ ᱜᱚ ᱵᱚ ᱢᱮᱱ ᱞᱮᱠᱷᱟᱱ ᱫᱚ ᱪᱤᱞᱤ? ᱢᱟᱱᱮ ᱟᱵᱚ ᱫᱚ ᱜᱚᱜᱚ ᱫᱚ ᱟᱭᱳ ᱦᱚᱸᱠᱚ ᱢᱮᱛᱟ ᱠᱚ ᱜᱮᱭᱟ᱾ ᱟᱭᱳ ᱦᱚᱸ ᱢᱮᱛᱟ ᱠᱚᱣᱟ᱾ ᱢᱤᱫᱴᱮᱡ ᱡᱟᱭᱜᱟ ᱫᱚ ᱜᱚᱜᱚ ᱦᱚᱦᱚ ᱟᱠᱚ ᱜᱮᱫᱚ᱾ ᱦᱳᱭ, ᱜᱚᱜᱚ ᱜᱮ ᱱᱟᱦᱟᱜ ᱦᱚᱦᱚ ᱟᱠᱚ ᱜᱮᱭᱟ ᱠᱚ᱾ ᱟᱵᱚ ᱡᱟᱦᱟᱸ ᱛᱤᱨᱮ ᱵᱚ ᱢᱮᱱᱟ ᱟᱭᱳ ᱜᱚ, ᱦᱟᱹᱥᱩ ᱵᱚᱱ ᱡᱚᱠᱷᱟᱡ ᱥᱮᱵᱚ ᱢᱮᱱᱟ ᱟᱭᱳ ᱜᱚ ᱫᱚ᱾ ᱟᱨ ᱵᱟᱝ ᱦᱟᱹᱥᱩ ᱡᱚᱠᱷᱟᱡ ᱫᱚ ᱟᱭᱳ ᱫᱚ ᱵᱟᱵᱚ ᱩᱭᱦᱟᱹᱨᱮᱭᱟ᱾ ᱱᱚᱣᱟ ᱦᱚᱸ ᱱᱚᱝᱠᱟᱱᱟᱜ ᱠᱟᱱ ᱜᱮᱭᱟ᱾ ᱟᱭᱳ ᱨᱮᱭᱟᱜ ᱟᱵᱚᱥᱭᱚᱠᱚᱛᱟ ᱪᱮᱫ ᱠᱟᱱᱟ? ᱦᱚᱸ, ᱩᱱ ᱦᱤᱞᱳᱜ ᱡᱮ ᱠᱟᱨᱚ ᱠᱩᱭᱞᱤ ᱛᱟᱹᱠᱤᱱ ᱟᱭᱳ ᱛᱟᱹᱠᱤᱱ ᱴᱩᱣᱟᱹᱨ ᱞᱮᱱ ᱫᱚ᱾ ᱦᱳᱭ, ᱦᱳᱭ᱾ ᱤᱱ ᱦᱤᱞᱳᱜ ᱟᱭᱳᱣᱟᱜ ᱢᱤᱫᱴᱮᱱ ᱞᱟᱹᱠᱛᱤ ᱛᱟᱦᱮᱸ ᱠᱟᱱᱟ᱾ ᱛᱟᱦᱮᱸ ᱠᱟᱱᱟ᱾ ᱤᱱ ᱦᱤᱞᱳᱜ ᱩᱱᱠᱤᱱ ᱟᱭᱳᱣᱟᱜ ᱢᱟᱱᱮ ᱞᱟᱹᱠᱛᱤ ᱟᱨ ᱩᱱᱠᱤᱱᱟᱜ ᱟᱭᱳ ᱛᱮ ᱠᱷᱚᱱ ᱥᱟᱦᱟᱨᱮ ᱛᱟᱦᱮᱸ ᱠᱟᱛᱮ ᱡᱟᱦᱟᱸ ᱞᱮᱠᱟ ᱦᱟᱞᱟᱠ ᱦᱟᱨᱠᱮᱛ ᱠᱤᱱ ᱧᱟᱢ ᱠᱮᱜᱼᱟ᱾ ᱮᱵᱚᱝ ᱚᱱᱟ ᱟᱭᱳ ᱜᱮ ᱩᱭᱦᱟᱹᱨ ᱵᱟᱠᱷᱨᱟ, ᱟᱭᱳ ᱠᱚᱜᱮ ᱩᱭᱦᱟᱹᱨ ᱠᱚ ᱵᱟᱠᱷᱨᱟ ᱜᱮ ᱤᱱ ᱦᱤᱞᱳᱜ ᱫᱚ ᱟᱵᱚ ᱢᱟᱱᱟᱣᱟ᱾ ᱟᱭᱳᱭ ᱛᱟᱦᱮᱱ ᱠᱷᱟᱱ ᱛᱤᱱᱟᱹᱝ ᱞᱮᱴᱚ ᱯᱤᱴᱷᱟᱹ ᱠᱟᱛᱮ ᱟᱢ ᱛᱤᱱᱟᱹᱝ ᱥᱩᱠ ᱛᱮ ᱡᱚᱢ ᱟᱡᱚᱣᱟᱢᱟᱭ, ᱪᱚᱜ ᱪᱮᱨᱮᱡ ᱟᱛᱮ ᱟᱡᱚᱣᱟᱢᱟᱭ᱾ ᱟᱨ ᱩᱱᱠᱤᱱ ᱫᱚ ᱤᱱ ᱦᱤᱞᱳᱜ ᱟᱭᱳ ᱛᱟᱹᱠᱤᱱ ᱠᱷᱟᱴᱚ ᱞᱮᱱ ᱠᱷᱟᱹᱛᱤᱨ ᱤᱱᱟᱹᱝ ᱥᱟᱥᱮᱛ ᱠᱤᱱ ᱧᱟᱢ ᱠᱮᱫ ᱛᱮ ᱩᱱᱠᱤᱱ ᱧᱟᱢ ᱠᱮᱫ᱾ ᱦᱳᱭ᱾ ᱟᱨ ᱚᱱᱟ ᱫᱚ ᱟᱭᱳ ᱩᱭᱦᱟᱹᱨ ᱞᱮᱠᱟᱱ ᱢᱟᱦᱟ ᱦᱚᱸ ᱠᱟᱱᱟ᱾ ᱟᱫᱚ ᱩᱱᱤ ᱫᱚ ᱚᱱᱟᱛᱮ ᱚᱱᱟ ᱫᱚ ᱜᱚ ᱢᱟᱦᱟ ᱦᱚᱸᱵᱚ ᱢᱮᱛᱟᱜᱼᱟ᱾ ᱦᱳᱭ, ᱚᱱᱟ ᱠᱷᱚᱱ ᱜᱮ ᱜᱚ ᱢᱟᱦᱟ᱾ ᱦᱳᱭ᱾ ᱟᱨ ᱢᱤᱫᱴᱮᱱ ᱠᱟᱛᱷᱟ ᱫᱚ ᱜᱚ ᱢᱟᱦᱟ ᱢᱮᱱ ᱞᱮᱠᱷᱟᱱ, ᱜᱚ ᱢᱮᱱ ᱞᱮᱠᱷᱟᱱ ᱫᱚ ᱜᱟᱹᱭ ᱟᱭᱳ ᱦᱚᱸᱵᱚ ᱵᱩᱡᱷᱟᱹᱣ ᱜᱮᱭᱟ᱾ ᱦᱚᱸ, ᱦᱚᱸ, ᱜᱟᱹᱭ, ᱜᱚᱭᱚ᱾ ᱵᱟᱵᱚ ᱴᱷᱤᱠᱟᱹ ᱟᱠᱟᱫᱼᱟ, ᱵᱟᱵᱚ ᱵᱟᱲᱟᱭ ᱡᱚᱝ ᱠᱟᱱᱟ, ᱜᱟᱹᱭ ᱫᱚ ᱩᱱᱤ ᱦᱚᱸ ᱨᱟᱱ ᱟᱠᱟᱫᱮ ᱜᱮᱭᱟ᱾ ᱩᱱᱤ ᱦᱚᱸ ᱨᱟᱱ ᱟᱠᱟᱫᱮᱭᱟ᱾ ᱩᱱᱤ ᱦᱚᱸ ᱵᱤᱨ ᱵᱩᱨᱩ ᱨᱮ ᱜᱷᱟᱥ ᱠᱚᱭ ᱟᱹᱛᱤᱧᱟ, ᱯᱟᱞᱦᱟ ᱠᱚᱭ ᱡᱚᱢᱟ᱾ ᱚᱱᱟ ᱵᱟᱠᱷᱨᱟ ᱛᱚ ᱩᱱᱤ ᱵᱤᱥ ᱠᱚ ᱵᱟᱠᱷᱟᱱ ᱵᱟᱹᱲᱤᱡ ᱡᱤᱱᱤᱥ ᱠᱚ ᱟᱞᱚ ᱧᱟᱢ ᱡᱚᱝ, ᱩᱱᱤ ᱵᱚ ᱨᱟᱱ ᱠᱮᱫᱮᱭᱟ᱾ ᱟᱨ ᱢᱤᱫᱴᱟᱝ ᱠᱟᱛᱷᱟ, ᱠᱟᱹᱢᱤ ᱨᱟᱠᱟᱵ ᱮᱱ ᱛᱟᱵᱚᱣᱟ᱾ ᱠᱟᱹᱢᱤ ᱨᱟᱠᱟᱵ ᱮᱱ ᱠᱷᱟᱱ ᱩᱱᱤᱭᱟᱜ ᱦᱚᱸ ᱞᱟᱸᱜᱟ ᱨᱮᱸᱜᱮᱡ ᱦᱚᱲᱢᱚ ᱦᱟᱹᱥᱩ ᱠᱚ ᱢᱮᱱᱟᱜ ᱜᱮᱛᱟᱭᱟ᱾ ᱩᱱᱤ ᱦᱚᱸᱵᱚ ᱨᱟᱱ ᱠᱮᱫᱮᱭᱟ ᱜᱟᱹᱭ ᱥᱟᱞᱟᱜ ᱛᱮ ᱰᱟᱝᱨᱟ ᱠᱷᱚᱱᱟᱜ᱾ ᱚᱸᱰᱮ ᱢᱮᱱ ᱫᱚ ᱦᱟᱸᱜ ᱜᱟᱹᱭ ᱡᱤᱨᱟᱹᱣ ᱠᱮᱫᱮᱭᱟ, ᱚᱸᱰᱮ ᱠᱷᱚᱱ ᱜᱮ ᱱᱟᱦᱮᱞ ᱦᱚᱸᱵᱚ ᱡᱤᱨᱟᱹᱣ ᱠᱮᱜᱼᱟ᱾ ᱦᱳᱭ᱾ ᱚᱱᱟᱛᱮ, ᱦᱮᱸ? ᱟᱨ ᱤᱱ ᱦᱤᱞᱳᱜ ᱠᱷᱚᱱ ᱫᱚ ᱵᱟᱵᱚ ᱴᱷᱤᱠᱟᱹ ᱟᱠᱟᱫ ᱡᱮ ᱤᱱ ᱦᱤᱞᱳᱜ ᱠᱷᱚᱱ ᱜᱮ ᱥᱚᱦᱨᱟᱭ ᱫᱚ ᱮᱦᱚᱵ ᱮᱱ ᱞᱮᱠᱟᱱ ᱠᱟᱛᱷᱟ, ᱜᱟᱹᱭ ᱨᱮᱭᱟᱜ, ᱜᱟᱹᱭ ᱰᱟᱝᱨᱟ ᱡᱚᱛᱚᱱ ᱫᱚ᱾ ᱦᱳᱭ, ᱦᱳᱭ, ᱦᱳᱭ᱾ ᱟᱫᱚ ᱮᱱ ᱦᱤᱞᱳᱜ ᱠᱷᱚᱱ ᱵᱚ ᱡᱚᱛᱚᱱ ᱠᱚᱣᱟ, ᱥᱚᱦᱨᱟᱭ ᱨᱮᱫᱚ ᱵᱚ ᱟᱲᱟᱜ ᱠᱚᱣᱟ, ᱚᱱᱟ ᱛᱮᱜᱮ ᱥᱚᱦᱨᱟᱭ ᱨᱮᱫᱚ ᱠᱚ ᱟᱲᱟᱜ ᱠᱚᱣᱟ ᱥᱮ᱾ ᱛᱮᱦᱮᱧ ᱠᱷᱚᱱ ᱵᱚ ᱛᱚᱞ ᱠᱮᱫ ᱠᱚᱣᱟ, ᱟᱵᱚ ᱫᱚ ᱚᱱᱛᱮ ᱵᱟᱸᱫᱷᱟᱲ ᱠᱟᱛᱮ ᱰᱟᱝᱨᱟ ᱠᱚᱠᱚ ᱛᱚᱞ ᱫᱚᱦᱚ ᱠᱚᱣᱟ ᱟᱨ ᱚᱲᱟᱜ ᱨᱮ ᱫᱚᱦᱚ ᱠᱟᱛᱮ ᱜᱷᱟᱥ ᱠᱚᱠᱚ ᱤᱨ ᱟᱠᱚᱣᱟ᱾ ᱛᱚ ᱱᱩᱠᱩᱣᱟᱜ ᱡᱚᱛᱚᱱ ᱦᱚᱸ ᱮᱱ ᱦᱤᱞᱳᱜ ᱠᱷᱚᱱ ᱜᱮ ᱮᱦᱚᱵ ᱮᱱᱟ᱾ ᱮᱦᱚᱵ ᱮᱱᱟ᱾ ᱟᱫᱚ ᱚᱱᱟ ᱛᱮᱜᱮ ᱜᱚ ᱢᱮᱱ ᱞᱮᱠᱷᱟᱱ ᱫᱚ ᱵᱟᱨᱭᱟ ᱜᱚ, ᱢᱟᱱᱮ ᱢᱤᱫᱴᱮᱱ ᱦᱩᱭᱩᱜ ᱠᱟᱱᱟ ᱡᱟᱱᱟᱢ ᱟᱭᱳ, ᱡᱟᱱᱟᱢ ᱟᱭᱳ ᱟᱨ ᱢᱤᱫᱴᱮᱱ ᱦᱩᱭᱩᱜ ᱠᱟᱱᱟ ᱟᱨ ᱢᱤᱫᱴᱮᱱ ᱢᱟᱱᱮ ᱩᱱᱤ ᱫᱚ ᱡᱟᱹᱱᱤ ᱟᱭᱳ ᱠᱟᱱᱟᱭ᱾ ᱡᱟᱹᱱᱤ ᱟᱭᱳ᱾ ᱡᱟᱹᱱᱤ ᱟᱭᱳ ᱟᱨ ᱡᱟᱱᱟᱢ ᱟᱭᱳ, ᱡᱩᱫᱤ ᱡᱟᱱᱟᱢ ᱟᱭᱳ ᱛᱮᱢ ᱴᱩᱣᱟᱹᱨᱚᱜᱼᱟ, ᱢᱮᱱᱠᱷᱟᱱ ᱡᱟᱹᱱᱤ ᱟᱭᱳᱭ ᱦᱟᱨᱟ ᱢᱮᱭᱟ᱾ ᱛᱚ ᱩᱱᱠᱤᱱ ᱫᱚ ᱵᱟᱱᱟᱨ ᱜᱮ ᱵᱟᱨᱟᱵᱟᱨᱤ ᱠᱟᱱᱟ ᱠᱤᱱ᱾ ᱵᱟᱨᱟᱵᱟᱨᱤ ᱜᱮᱭᱟ ᱠᱤᱱ᱾ ᱚᱱᱟᱛᱮ ᱩᱱᱠᱤᱱ ᱫᱚ, ᱩᱱᱠᱤᱱᱟᱜ ᱥᱮᱵᱚᱠ ᱫᱚ ᱮᱱ ᱦᱤᱞᱳᱜ ᱫᱚ ᱟᱭᱳᱭ ᱛᱟᱦᱮᱱ ᱠᱷᱟᱱ ᱟᱭᱳ ᱫᱚ ᱟᱢᱮ ᱥᱮᱵᱚᱠ ᱢᱮᱭᱟ᱾ ᱤᱠᱷᱟᱹᱱ ᱟᱵᱚ ᱫᱚ ᱡᱟᱹᱱᱤ ᱟᱭᱳ ᱵᱟᱠᱷᱟᱱ ᱜᱟᱹᱭ ᱟᱭᱳ ᱡᱟᱦᱟᱸᱭ, ᱩᱱᱤ ᱵᱚ ᱥᱮᱵᱚᱠᱮᱭᱟ᱾ ᱟᱫᱚ ᱛᱮᱦᱮᱧ ᱠᱷᱚᱱ ᱵᱚ ᱥᱮᱵᱚᱠ ᱠᱮᱫᱮᱭᱟ, ᱥᱮᱵᱚᱠ ᱠᱮᱫᱮᱭᱟ ᱵᱚ, ᱥᱚᱦᱨᱟᱭ ᱵᱚᱸᱜᱟ ᱨᱮᱫᱚ ᱟᱫᱚ ᱵᱚ ᱟᱲᱟᱜ ᱮᱭᱟ᱾ ᱟᱲᱟᱜ ᱮᱭᱟ᱾ ᱚᱱᱟ ᱜᱮ ᱦᱟᱸᱜ ᱥᱚᱦᱨᱟᱭ ᱵᱚᱸᱜᱟ ᱨᱮ ᱟᱲᱟᱜ ᱢᱟᱠᱚ ᱢᱮᱱ᱾ ᱚᱱᱟ ᱛᱮᱜᱮ ᱥᱚᱦᱨᱟᱭ ᱵᱚᱸᱜᱟ ᱨᱮᱠᱚ ᱟᱲᱟᱜ ᱠᱚᱣᱟ᱾ ᱛᱮᱦᱮᱧ ᱠᱷᱚᱱ ᱜᱮ ᱟᱵᱚ ᱫᱚᱵᱚ ᱵᱟᱸᱫᱷᱟᱲ ᱠᱚᱣᱟ, ᱵᱟᱠᱷᱟᱱ ᱵᱚ ᱛᱚᱞ ᱠᱚᱣᱟ᱾ ᱟᱨ ᱵᱚ ᱥᱟᱢᱴᱟᱣ ᱠᱚᱛᱮ ᱟᱹᱰᱤ ᱡᱚᱛᱚᱱ ᱛᱩᱱᱠᱷᱤ ᱟᱛᱮ ᱡᱚᱢ ᱧᱩ ᱵᱚ ᱮᱢᱟ ᱠᱚᱣᱟ᱾ ᱵᱟᱝᱠᱷᱟᱱ ᱢᱟᱠᱚ ᱧᱤᱨ᱾ ᱵᱟᱝᱠᱷᱟᱱ ᱢᱟᱠᱚ ᱧᱤᱨᱟ᱾ ᱢᱟᱠᱚ ᱧᱤᱨ ᱞᱮᱱ ᱞᱮᱠᱟ᱾ ᱦᱳᱭ, ᱟᱫᱚ ᱚᱱᱟ ᱢᱟ ᱦᱟᱸᱜ ᱚᱱᱮ ᱛᱷᱩᱛᱤ ᱵᱤᱱᱛᱤ ᱨᱮᱜᱮ ᱢᱮᱱᱟᱜ ᱛᱟᱵᱚᱣᱟ, ᱩᱱᱠᱩ ᱠᱚ ᱧᱤᱨ, ᱩᱱᱠᱩ ᱠᱚ ᱩᱥᱟᱹᱨ ᱞᱮᱱ ᱠᱷᱟᱹᱛᱤᱨ ᱟᱵᱚ ᱵᱚ ᱨᱮᱸᱜᱮᱡ ᱵᱚ ᱦᱟᱨᱠᱮᱛ ᱮᱱᱟ᱾ ᱦᱳᱭ᱾ ᱩᱱᱠᱩ ᱴᱷᱮᱱ ᱟᱨ ᱟᱠᱟᱞ ᱦᱚᱸ ᱵᱚᱞᱚ ᱞᱮᱱᱟ᱾